ᱥᱟᱱᱟᱢ ᱵᱚᱭᱦᱟ ᱠᱚᱜᱮᱧ ᱥᱟᱹᱜᱩᱱ ᱫᱟᱨᱟᱢᱮᱫ ᱯᱮᱭᱟ, ᱤᱧ ᱜᱮ ᱫᱩᱠᱷᱤᱨᱟᱢ ᱥᱚᱨᱮᱱ᱾ ᱵᱚᱭᱦᱟ ᱠᱚ, ᱛᱮᱦᱮᱧ ᱫᱚ ᱰᱚᱠᱴᱚᱨ APJ Abdul ᱠᱟᱞᱟᱢᱟᱜ ᱠᱷᱟᱴᱚ ᱢᱟᱪᱷᱟ ᱡᱤᱭᱚᱱ ᱪᱩᱨᱤᱛ ᱟᱨ ᱟᱹᱠᱤᱱᱟᱜ ᱛᱩᱢᱟᱹᱞ ᱧᱟᱢ ᱟᱠᱟᱱ ᱨᱚᱲ ᱠᱚᱵᱚ ᱟᱸᱡᱚᱢᱟ᱾ ᱤᱧᱟᱹᱜ ᱡᱟᱦᱟᱸ ᱛᱤᱱᱟᱹᱜ ᱫᱷᱟᱹᱵᱤᱡ ᱯᱟᱹᱛᱭᱟᱹᱣ ᱢᱮᱱᱟᱜᱼᱟ, ᱱᱚᱣᱟ ᱨᱚᱲ ᱟᱯᱮ ᱢᱩᱪᱟᱹᱫ ᱫᱷᱟᱹᱨᱤᱡ ᱯᱮ ᱟᱸᱡᱚᱢᱟ᱾ ᱟᱨ ᱡᱩᱫᱤ ᱯᱮ ᱫᱟᱲᱮᱭᱟᱜᱼᱟ, ᱟᱯᱮᱭᱟᱜ ᱠᱟᱹᱢᱤ ᱨᱮᱯᱮ ᱡᱚᱲᱟᱣ ᱫᱟᱲᱮᱭᱟᱜᱼᱟ᱾ ᱛᱚ ᱡᱩᱫᱤ ᱯᱮ ᱵᱷᱟᱹᱵᱤᱭᱮᱫᱼᱟ ᱟᱵᱚ ᱥᱟᱶᱛᱟ ᱨᱮ ᱱᱚᱝᱠᱟᱱ ᱞᱟᱹᱭ ᱦᱚᱸ ᱵᱟᱲᱟᱭ ᱞᱟᱹᱠᱛᱤ ᱜᱮ, ᱵᱟᱝᱢᱟ ᱫᱚᱨᱠᱟᱨ ᱜᱮ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱢᱟ ᱟᱨ ᱥᱮᱭᱟᱨ ᱢᱟ, ᱠᱚᱢᱮᱱᱴ ᱢᱟ, ᱢᱤᱫ ᱵᱟᱨ ᱯᱚᱫ ᱡᱟᱦᱟᱸ ᱜᱮ ᱚᱞ ᱠᱟᱛᱮ ᱤᱧ ᱵᱟᱲᱟᱭ ᱦᱚᱪᱚᱧ ᱢᱟ᱾ ᱛᱚᱵᱮ ᱪᱚᱞᱚ ᱵᱚ ᱮᱛᱚᱦᱚᱵ ᱞᱮᱜᱮ᱾ ᱰᱚᱠᱴᱚᱨ APJ Abdul ᱠᱟᱞᱟᱢᱟᱜ ᱯᱩᱨᱟᱹ ᱧᱩᱛᱩᱢ ᱫᱚ ᱛᱟᱦᱮᱸ ᱠᱟᱱᱟ ᱟᱵᱫᱩᱞ ᱯᱷᱟᱠᱚᱨ ᱡᱚᱭᱱᱩᱞ ᱟᱵᱫᱤᱱ ᱟᱵᱫᱩᱞ ᱠᱟᱞᱟᱢ᱾ ᱜᱚᱢᱠᱮ ᱛᱟᱹᱠᱤᱱ ᱫᱚ 15 ᱚᱠᱴᱳᱵᱚᱨ 1931 ᱨᱮ ᱛᱟᱢᱤᱞᱱᱟᱰᱩ ᱯᱚᱱᱚᱛ ᱨᱮᱱᱟᱜ ᱨᱟᱢᱮᱥᱣᱚᱨᱚᱢ ᱟᱹᱛᱩ ᱨᱮᱠᱤᱱ ᱡᱟᱱᱟᱢ ᱞᱮᱱ ᱛᱟᱦᱮᱸᱫ᱾ ᱵᱟᱵᱟ ᱧᱩᱛᱩᱢ ᱫᱚ ᱛᱟᱦᱮᱸ ᱠᱟᱱᱟ ᱡᱚᱭᱱᱩᱞ ᱟᱵᱫᱤᱱ ᱢᱚᱨᱠᱚᱭᱟᱨ ᱟᱨ ᱟᱭᱳ ᱧᱩᱛᱩᱢ ᱫᱚ ᱛᱟᱦᱮᱸ ᱠᱟᱱᱟ ᱟᱥᱤᱭᱟᱢᱟ᱾ ᱜᱚᱢᱠᱮ ᱛᱟᱹᱠᱤᱱ ᱫᱚ ᱢᱤᱫ ᱨᱮᱸᱜᱮᱡ ᱚᱲᱟᱜ ᱨᱮᱠᱤᱱ ᱡᱟᱱᱟᱢ ᱞᱮᱱ ᱛᱟᱦᱮᱸᱫ, ᱡᱟᱦᱟᱸ ᱪᱮ ᱵᱟᱨ ᱥᱟᱸᱡ ᱡᱚᱢ ᱵᱤ ᱡᱚᱢ ᱵᱟᱹᱠᱤᱱ ᱧᱟᱢᱮᱫ ᱛᱟᱦᱮᱸᱫ᱾ ᱢᱮᱱᱠᱷᱟᱱ ᱚᱞᱚᱜ ᱯᱚᱲᱦᱚᱱ ᱨᱮ ᱫᱚᱢᱮ ᱤᱪᱪᱷᱟᱹ ᱛᱟᱦᱮᱸ ᱠᱟᱱᱛᱮ ᱡᱚᱛᱚ ᱪᱟᱱᱟᱪ ᱨᱮᱜᱮ ᱩᱱᱠᱩ ᱫᱚ ᱯᱩᱭᱞᱩ ᱴᱷᱟᱶ ᱠᱤᱱ ᱦᱟᱢᱮᱴᱮᱫ ᱛᱟᱦᱮᱸᱫ᱾ ᱚᱱᱟ ᱦᱟᱨᱠᱮᱛ ᱥᱟᱥᱮᱛ ᱢᱮᱱᱫᱚ ᱟᱱᱟᱴ ᱛᱟᱞᱟ ᱛᱮᱜᱮ ᱢᱮᱴᱨᱤᱠ, BSc ᱯᱟᱥ ᱠᱮᱫ ᱛᱟᱭᱚᱢ 1958 ᱨᱮ ᱦᱤᱱᱫᱩᱥᱛᱟᱱ ᱮᱨᱳᱱᱚᱴᱤᱠᱥ ᱴᱨᱮᱱᱤᱝ ᱞᱮᱠᱟᱛᱮ ᱠᱤᱱ ᱥᱮᱞᱮᱫ ᱞᱮᱱ ᱛᱟᱦᱮᱸᱫ᱾ ᱜᱚᱢᱠᱮ ᱛᱟᱹᱠᱤᱱ ᱱᱚᱣᱟ ᱡᱟᱭᱜᱟ ᱨᱮ ᱪᱟᱹᱠᱨᱤ ᱠᱷᱚᱱ ᱜᱮ ᱵᱷᱟᱨᱚᱛ ᱫᱤᱥᱚᱢᱟᱜ ᱠᱮᱴᱮᱡᱚᱜ ᱟᱨ ᱞᱟᱦᱟᱱᱛᱤ ᱞᱟᱹᱜᱤᱫ ᱢᱚᱱᱮᱨᱮ ᱩᱭᱦᱟᱹᱨ ᱠᱤᱱ ᱫᱚᱦᱚ ᱞᱮᱫ ᱛᱟᱦᱮᱸᱫ᱾ 1962, 1962 ᱥᱟᱞ ᱨᱮ ᱤᱥᱨᱳ ᱨᱮ ᱪᱟᱹᱠᱨᱤ ᱨᱮᱠᱤᱱ ᱡᱳᱜᱽ ᱠᱮᱫ ᱛᱟᱭᱚᱢ, 1963 ᱠᱷᱚᱱ 1982, 1963 ᱠᱷᱚᱱ 1982 ᱥᱟᱞᱮ ᱫᱷᱟᱹᱵᱤᱡ DRDO ᱨᱮ ᱠᱟᱹᱢᱤ ᱠᱟᱛᱮ ᱚᱸᱰᱮᱱᱤᱡ ᱰᱟᱭᱨᱮᱠᱴᱚᱨ ᱞᱮᱠᱟᱛᱮ ᱦᱚᱸᱠᱤᱱ ᱛᱟᱦᱮᱸ ᱠᱟᱱᱟ᱾ ᱚᱱᱟ ᱛᱟᱭᱚᱢ 1982, 1982 ᱨᱮ ᱟᱱᱱᱟ ᱵᱤᱥᱥᱚᱵᱤᱫᱽᱫᱟᱞᱚᱭ ᱠᱷᱚᱱ ᱰᱚᱠᱴᱚᱨ ᱚᱯᱷ ᱥᱟᱭᱮᱱᱥ ᱩᱯᱟᱫᱷᱤ ᱨᱮᱠᱚ ᱥᱚᱱᱢᱟᱱ ᱞᱮᱫ ᱠᱤᱱ ᱛᱟᱦᱮᱸ ᱠᱟᱱᱟ᱾ ᱟᱹᱠᱤᱱᱟᱜ ᱟᱹᱠᱤᱞ ᱟᱨ ᱵᱷᱮᱭᱟᱬ ᱫᱟᱲᱮ ᱠᱷᱟᱹᱛᱤᱨ ᱵᱷᱟᱨᱚᱛ ᱥᱚᱨᱠᱟᱨ ᱫᱚ 1982, 1982 ᱨᱮ ᱟᱹᱠᱤᱱ ᱫᱚ ᱢᱤᱫ ᱥᱤᱨᱯᱷᱟᱹ ᱠᱚ ᱮᱢᱟᱫ ᱠᱤᱱ ᱛᱟᱦᱮᱸᱫ᱾ ᱚᱱᱟ ᱥᱟᱞᱮ ᱠᱷᱚᱱ ᱜᱮ ᱵᱷᱟᱨᱚᱛ ᱫᱤᱥᱚᱢ ᱨᱮᱭᱟᱜ ᱫᱩᱜ ᱫᱟᱨᱟᱢ ᱢᱚᱱᱛᱨᱤ ᱥᱟᱬᱮᱥᱤᱭᱟᱹ ᱟᱹᱱ ᱟᱹᱭᱩᱨ ᱵᱟᱝᱢᱟ ᱥᱟᱭᱮᱱᱴᱤᱯᱷᱤᱠ ᱠᱚᱱᱥᱟᱞᱴᱟᱱᱴ ᱞᱮᱠᱟ ᱛᱮᱠᱤᱱ ᱵᱟᱦᱮᱞ ᱞᱮᱱ ᱛᱟᱦᱮᱸᱫ᱾ ᱚᱱᱟ ᱛᱟᱭᱚᱢ ᱛᱮᱜᱮ 1999 ᱠᱷᱚᱱ 2001, 1999 ᱠᱷᱚᱱ 2001 ᱫᱷᱟᱹᱵᱤᱡ ᱵᱷᱟᱨᱚᱛ ᱥᱚᱨᱠᱟᱨ ᱨᱤᱱᱤᱡ ᱢᱩᱬᱩᱫ ᱥᱟᱬᱮᱥᱤᱭᱟᱹ ᱩᱯᱚᱫᱮᱥᱴᱟ ᱞᱮᱠᱟᱛᱮ ᱠᱟᱹᱢᱤ ᱦᱚᱨᱟ ᱠᱤᱱ ᱛᱩᱞᱟᱹᱣ ᱞᱮᱫ ᱛᱟᱦᱮᱸᱫ᱾ ᱚᱱᱟ ᱛᱟᱞᱟ ᱨᱮᱜᱮ ᱜᱚᱢᱠᱮ ᱛᱤᱠᱤᱱ ᱫᱚ 1997, 1997 ᱨᱮ ᱵᱷᱟᱨᱚᱛ ᱨᱮᱱᱟᱜ ᱡᱚᱛᱚ ᱠᱷᱚᱱ ᱥᱮᱬᱟ ᱵᱮᱥᱟᱢᱚᱨᱤᱠ ᱥᱚᱢᱢᱟᱱ ᱥᱮ ᱢᱟᱹᱱ ᱵᱷᱟᱨᱚᱛ ᱨᱚᱛᱱᱚ ᱟᱨ 1981, 1981 ᱨᱮ ᱯᱚᱫᱽᱢᱚ ᱵᱷᱩᱥᱚᱱ, 1990 ᱨᱮ, 1990 ᱨᱮ ᱯᱚᱫᱽᱢᱚ ᱵᱤᱵᱷᱩᱥᱚᱱ ᱛᱮ ᱠᱚ ᱥᱚᱱᱢᱟᱱ ᱞᱮᱫ ᱠᱤᱱ ᱛᱟᱦᱮᱸ ᱠᱟᱱᱟ᱾ ᱜᱚᱢᱠᱮ ᱛᱤᱠᱤᱱᱟᱜ ᱱᱩᱱᱟᱹᱜ ᱦᱟᱢᱟᱞ ᱜᱩᱱ ᱛᱟᱦᱮᱸ ᱛᱩᱞᱩᱡ ᱢᱤᱫ ᱥᱟᱱᱛᱚ ᱥᱚᱨᱚᱞ ᱥᱟᱫᱟᱥᱤᱫᱟᱹ ᱦᱚᱲ ᱜᱮᱠᱤᱱ ᱛᱟᱦᱮᱸ ᱠᱟᱱᱟ᱾ ᱟᱹᱠᱤᱱᱟᱜ ᱱᱚᱣᱟ ᱠᱚ ᱠᱟᱹᱢᱤ ᱟᱨ ᱜᱩᱱ ᱠᱷᱟᱹᱛᱤᱨ 2002 ᱨᱮ ᱫᱤᱥᱚᱢ ᱜᱚᱢᱠᱮ ᱞᱮᱠᱟᱛᱮ ᱵᱷᱟᱨᱚᱛ ᱨᱮ ᱠᱤᱨᱟᱹ ᱠᱤᱱ ᱦᱟᱛᱟᱣ ᱞᱮᱫ ᱛᱟᱦᱮᱸᱫ᱾ ᱰᱚᱠᱴᱚᱨ ᱠᱟᱞᱟᱢ ᱫᱚ ᱛᱤᱥ ᱦᱚᱸ ᱥᱮᱬᱟ ᱦᱚᱲ ᱢᱮᱱᱛᱮ ᱟᱯᱱᱟᱨ ᱛᱮ ᱵᱟᱝᱠᱤᱱ ᱩᱭᱦᱟᱹᱨᱚᱜ ᱠᱟᱱ ᱛᱟᱦᱮᱸ ᱠᱟᱱᱟ᱾ ᱯᱨᱚᱫᱷᱟᱱ ᱢᱚᱱᱛᱨᱤᱭᱟᱜ ᱚᱯᱷᱤᱥ ᱛᱮ ᱪᱟᱞᱟᱜ ᱵᱮᱲᱟ ᱨᱮ ᱠᱷᱟᱹᱞᱤ ᱢᱤᱫ ᱨᱚᱵᱚᱞ ᱪᱚᱯᱯᱚᱞ ᱦᱚᱨᱚᱜ ᱠᱟᱛᱮ ᱜᱮᱠᱤᱱ ᱪᱟᱞᱟᱜ ᱠᱟᱱ ᱛᱟᱦᱮᱸᱫ᱾ ᱫᱤᱥᱚᱢ ᱨᱮᱱᱟᱜ ᱩᱛᱱᱟᱹᱣ ᱟᱨ ᱞᱟᱦᱟᱱᱛᱤ ᱠᱟᱹᱢᱤ ᱛᱮᱜᱮ ᱵᱟᱯᱞᱟ ᱞᱟᱹᱜᱤᱫ ᱚᱠᱛᱚ ᱦᱚᱸ ᱵᱟᱹᱠᱤᱱ ᱧᱟᱢ ᱞᱮᱫᱼᱟ᱾ ᱟᱸᱡᱚᱢᱚᱜᱼᱟ, ᱜᱚᱵᱮᱥᱚᱱᱟ ᱥᱮ ᱨᱤᱥᱟᱨᱪ ᱠᱟᱹᱢᱤ ᱨᱮ ᱞᱟᱵᱟᱫᱷᱮᱣ ᱛᱮ ᱵᱟᱯᱞᱟ ᱥᱟᱨ ᱥᱟᱹᱜᱩᱱ ᱟᱠᱟᱱ ᱢᱟᱦᱟ ᱢᱟᱹᱦᱤᱛ ᱦᱚᱸ ᱵᱟᱝᱠᱤᱱ ᱴᱷᱤᱠᱟᱹ ᱞᱮᱫ ᱛᱟᱦᱮᱸᱫ᱾ ᱵᱟᱯᱞᱟ ᱵᱷᱟᱸᱜᱚᱲ ᱨᱮᱱᱟᱜ ᱴᱷᱤᱠ 10 ᱢᱟᱦᱟ ᱛᱟᱭᱚᱢ ᱚᱲᱟᱜ ᱛᱮ ᱡᱚᱠᱷᱚᱱ ᱠᱤᱱ ᱦᱮᱡ ᱮᱱᱟ, ᱛᱚᱵᱮ ᱮᱱᱟᱝ ᱱᱚᱣᱟ ᱠᱟᱛᱷᱟ ᱠᱤᱱ ᱩᱭᱦᱟᱹᱨᱮᱜᱼᱟ᱾ ᱚᱱᱟᱛᱮ ᱡᱤᱵᱚᱱ ᱵᱷᱳᱨ ᱩᱱᱠᱤᱱ ᱫᱚ ᱵᱮᱜᱚᱨ ᱵᱟᱯᱞᱟ ᱛᱮᱜᱮ ᱠᱤᱱ ᱛᱟᱦᱮᱸᱭᱮᱱᱟ᱾ ᱰᱚᱠᱴᱚᱨ APJ Abdul Kalam ᱛᱤᱠᱤᱱ ᱴᱷᱮᱱ ᱫᱚ ᱫᱷᱟᱹᱨᱛᱤ ᱨᱮᱱᱟᱜ ᱡᱚᱛᱚ ᱱᱟᱯᱟᱭ ᱟᱨ ᱥᱚᱨᱮᱥ ᱟᱨ ᱞᱟᱥᱟᱬᱦᱮᱫ ᱜᱩᱱ ᱜᱮ ᱛᱟᱹᱠᱤᱱ ᱛᱟᱦᱮᱸ ᱠᱟᱱᱟ᱾ ᱢᱮᱱᱠᱷᱟᱱ ᱢᱤᱨᱛᱤᱠᱟ ᱨᱮᱱᱟᱜ ᱡᱚᱛᱚ ᱱᱮᱣ ᱱᱤᱨᱛᱤ ᱨᱮ ᱟᱵᱚ ᱫᱚᱵᱚ ᱛᱚᱞ ᱟᱠᱟᱱᱟ᱾ ᱦᱟᱹᱨᱭᱟᱹᱲ ᱵᱟᱞᱮ ᱥᱟᱠᱟᱢ ᱦᱚᱸ ᱯᱟᱹᱰᱩᱜᱼᱟ ᱟᱨ ᱵᱟᱱ ᱜᱟᱰᱟ ᱦᱚᱸ ᱢᱤᱫ ᱫᱤᱱ ᱚᱨᱦᱟᱵ ᱜᱮᱭᱟ, ᱥᱮ ᱟᱸᱡᱮᱫ ᱜᱟᱰᱟ ᱦᱚᱸ ᱢᱤᱫ ᱫᱤᱱ ᱵᱟᱱᱚᱜ ᱜᱮᱭᱟ᱾ ᱚᱱᱠᱟ ᱞᱮᱠᱟᱜᱮ ᱫᱷᱟᱹᱜᱟᱹᱣ ᱫᱷᱟᱹᱜᱟᱹᱣ ᱡᱩᱞᱩᱜ ᱠᱟᱱ ᱫᱤᱣᱟᱲᱟ ᱵᱟᱹᱛᱤ ᱦᱚᱸ ᱢᱤᱫ ᱫᱤᱱ ᱵᱟᱝ ᱢᱤᱫ ᱫᱤᱱ ᱤᱬᱤᱡᱚᱜ ᱞᱮᱠᱟᱜᱮ ᱜᱚᱢᱠᱮ ᱛᱤᱠᱤᱱᱟᱜ ᱡᱤᱭᱚᱱ ᱵᱟᱹᱛᱤ ᱦᱚᱸ 2015 ᱡᱩᱞᱟᱭ 27 ᱛᱟᱹᱨᱤᱠᱷ ᱥᱤᱸᱜᱟᱹᱲ 7 ᱴᱟᱲᱟᱝ 45 ᱴᱤᱲᱤᱡ ᱚᱠᱛᱚ ᱨᱮ ᱥᱩᱫᱮ ᱫᱤᱱ ᱞᱟᱹᱜᱤᱫ ᱦᱟᱥᱟ ᱦᱚᱲᱢᱚ ᱫᱷᱩᱲᱤ ᱫᱷᱟᱹᱨᱛᱤ ᱨᱮ ᱵᱟᱹᱜᱤ ᱠᱟᱛᱮ ᱥᱚᱨᱚᱜᱽ ᱥᱮᱨᱢᱟ ᱛᱮᱠᱤᱱ ᱪᱟᱞᱟᱣ ᱥᱟᱺᱜᱤᱧ ᱮᱱᱟ᱾ ᱢᱮᱱᱠᱷᱟᱱ ᱠᱟᱹᱢᱤ ᱦᱚᱴᱚ ᱟᱠᱟᱫ ᱠᱟᱱᱣᱟ ᱟᱨ ᱞᱟᱹᱭ ᱦᱚᱴᱚ ᱟᱠᱟᱫ ᱨᱚᱲ ᱠᱚ ᱵᱷᱟᱨᱚᱛ ᱥᱮ ᱫᱷᱟᱹᱨᱛᱤ ᱨᱤᱱ ᱦᱚᱲ ᱠᱚᱣᱟᱜ ᱢᱮᱫ ᱥᱟᱦᱴᱟ ᱨᱮ ᱥᱟᱨᱟ ᱜᱷᱟᱱᱮ ᱡᱷᱟᱞᱠᱟᱣᱜ ᱠᱟᱱᱟ᱾ ᱟᱨ ᱨᱚᱲ ᱫᱚ ᱱᱤᱛᱚᱜ ᱦᱚᱸ ᱫᱷᱟᱹᱨᱛᱤ ᱨᱮᱱᱟᱜ ᱡᱚᱛᱚ ᱡᱟᱭᱜᱟ ᱨᱮ ᱛᱟᱠᱮᱨᱚᱜ ᱠᱟᱱ ᱜᱮᱭᱟ᱾ ᱛᱚ ᱵᱚᱭᱦᱟ ᱠᱚ, ᱡᱤᱵᱚᱱ ᱪᱚᱨᱤᱛ ᱠᱟᱹᱦᱱᱤ ᱟᱹᱜᱩ ᱠᱟᱛᱮ ᱟᱨ ᱜᱮ ᱱᱟᱧ ᱦᱤᱡᱩᱜᱼᱟ᱾ ᱛᱚ ᱛᱮᱦᱮᱧ ᱫᱚ ᱟᱹᱠᱤᱱ ᱠᱤᱱ ᱞᱟᱹᱭ ᱦᱚᱴᱚ ᱟᱠᱟᱫ ᱨᱚᱲ ᱠᱚᱜᱮ ᱠᱟᱹᱴᱤᱡ ᱵᱚ ᱟᱸᱡᱚᱢ ᱞᱮᱜᱮ᱾ ᱡᱤᱞ ᱟᱨ ᱠᱟᱴᱠᱚᱢ ᱡᱚᱢ ᱠᱷᱚᱱ ᱫᱚ ᱟᱲᱟᱜ ᱥᱟᱠᱟᱢ ᱡᱚᱢ ᱜᱮ ᱵᱩᱜᱤᱭᱟ᱾ ᱡᱩᱫᱤ ᱟᱯᱮᱭᱟᱜ ᱠᱟᱱᱣᱟ ᱥᱮ ᱠᱚᱨᱛᱚᱵᱽᱵᱚ ᱯᱮ ᱥᱟᱞᱟᱢᱟᱜ ᱠᱟᱱ ᱠᱷᱟᱱ, ᱚᱠᱚᱭ ᱦᱚᱸ ᱥᱟᱞᱟᱢ ᱮᱢ ᱛᱮ ᱵᱟᱝ ᱦᱩᱭ ᱟᱯᱮᱭᱟ᱾ ᱟᱨ ᱡᱩᱫᱤ ᱟᱯᱮᱭᱟᱜ ᱠᱟᱱᱣᱟ ᱯᱮ ᱛᱟᱲᱟᱢ ᱞᱟᱢᱰᱚᱭᱮᱫ ᱠᱷᱟᱱ, ᱟᱹᱰᱤ ᱜᱟᱱ ᱦᱚᱲ ᱥᱟᱞᱟᱢ ᱮᱢ ᱛᱮ ᱦᱩᱭ ᱟᱯᱮᱭᱟ᱾ ᱤᱧᱟᱹᱜ ᱜᱩᱡᱩᱜ ᱦᱤᱞᱳᱜ ᱫᱚ ᱫᱤᱥᱚᱢ ᱨᱮ ᱪᱷᱩᱴᱤ ᱵᱟᱝ ᱜᱷᱳᱥᱱᱟ ᱠᱟᱛᱮ ᱠᱟᱹᱢᱤ ᱟᱞᱚ ᱯᱮ ᱵᱚᱱᱫᱟ᱾ ᱡᱩᱫᱤ ᱤᱧ ᱯᱮ ᱫᱩᱞᱟᱹᱲᱤᱧ ᱠᱷᱟᱱ, ᱤᱱᱟᱹ ᱦᱤᱞᱳᱜ ᱫᱚ ᱢᱟᱲᱟᱝ ᱠᱷᱚᱱ ᱡᱟᱹᱥᱛᱤ ᱠᱟᱹᱢᱤ ᱠᱟᱛᱮ ᱫᱮᱠᱷᱟᱣ ᱛᱮ ᱦᱩᱭ ᱟᱯᱮᱭᱟ᱾ ᱟᱭᱳ ᱵᱟᱵᱟ ᱟᱨ ᱢᱟᱪᱮᱫ ᱠᱚ ᱨᱤᱠᱟᱹ ᱞᱮᱠᱷᱟᱱ ᱫᱤᱥᱚᱢ ᱨᱮ ᱵᱷᱟᱹᱜᱤ ᱱᱟᱜᱟᱨᱤᱭᱟᱹ ᱠᱚ ᱵᱮᱱᱟᱣ ᱫᱟᱲᱮᱭᱟᱠᱚᱣᱟ ᱟᱨ ᱵᱮᱵᱟᱹᱲᱤᱡᱚᱜ ᱠᱟᱱ ᱫᱤᱥᱚᱢ ᱦᱚᱸᱠᱚ ᱵᱟᱧᱪᱟᱣ ᱫᱟᱲᱮᱭᱟᱜᱼᱟ᱾ ᱯᱩᱭᱞᱩ ᱥᱚᱯᱷᱚᱞᱚᱛᱟ ᱥᱮ ᱥᱟᱠᱥᱮᱥ ᱧᱟᱢ ᱠᱟᱛᱮ ᱟᱞᱚ ᱡᱤᱨᱟᱹᱜ ᱢᱟ, ᱪᱤᱠᱟᱹᱛᱮ ᱫᱩᱥᱨᱟᱹ ᱫᱷᱟᱣ ᱡᱟᱦᱟᱱ ᱠᱟᱹᱢᱤ ᱨᱮ ᱵᱤᱯᱷᱚᱞ ᱦᱩᱭ ᱞᱮᱱᱠᱷᱟᱱ ᱦᱚᱲ ᱠᱚ ᱞᱟᱹᱭᱟ, "ᱠᱚᱨᱚᱢ ᱜᱚᱯᱟᱲ ᱫᱟᱭᱟᱛᱮ ᱯᱟᱞᱮ ᱱᱩᱭ ᱫᱚᱭ ᱥᱟᱠᱥᱮᱥ ᱞᱮᱱ ᱛᱟᱦᱮᱸᱫ᱾" ᱫᱟᱜ ᱡᱟᱹᱯᱩᱫ ᱵᱮᱲᱟ ᱨᱮ ᱡᱚᱛᱚ ᱪᱮᱬᱮ ᱜᱮ ᱩᱢᱩᱞ ᱠᱚ ᱠᱷᱚᱡᱚᱜᱼᱟ, ᱢᱮᱱᱠᱷᱟᱱ ᱨᱤᱪᱤ ᱫᱚ ᱚᱱᱠᱟᱱ ᱢᱤᱫᱴᱟᱝ ᱪᱮᱬᱮ, ᱫᱟᱜ ᱵᱟᱝ ᱵᱚᱛᱚᱨ ᱠᱟᱛᱮ ᱨᱟᱦᱞᱟ ᱥᱟᱶ ᱮ ᱩᱰᱟᱹᱣ ᱵᱟᱲᱟᱭᱟ᱾ ᱥᱚᱯᱷᱚᱞᱚᱛᱟ ᱥᱮ ᱥᱟᱠᱥᱮᱥ ᱵᱷᱩᱸᱡᱟᱹᱣ ᱞᱟᱹᱜᱤᱫ ᱠᱷᱟᱱ ᱠᱚᱥᱴᱚ ᱫᱚ ᱥᱟᱢᱟᱝ ᱛᱮᱜᱮ ᱞᱟᱹᱠᱛᱤᱜ ᱠᱟᱱᱟ᱾ ᱢᱤᱫ ᱦᱚᱲ ᱦᱟᱨᱟᱣ ᱥᱮ ᱯᱟᱹᱰᱩ ᱫᱚ ᱟᱞᱜᱟ ᱜᱮᱭᱟ, ᱤᱠᱷᱟᱹᱱ ᱡᱤᱛᱠᱟᱹᱨᱚᱜ ᱫᱚ ᱰᱷᱮᱨ ᱛᱮᱫ ᱜᱮ ᱠᱚᱥᱴᱚᱣᱟ᱾ ᱡᱟᱹᱯᱤᱫ ᱵᱮᱲᱟ ᱨᱮ ᱦᱤᱡᱩᱜ ᱠᱩᱠᱢᱩ ᱫᱚ ᱠᱩᱠᱢᱩ ᱫᱚ ᱵᱟᱝ ᱠᱟᱱᱟ᱾ ᱡᱟᱦᱟᱸ ᱠᱩᱠᱢᱩ ᱟᱢ ᱵᱟᱭ ᱡᱟᱹᱯᱤᱫ ᱦᱚᱪᱚᱣᱟᱢᱟ, ᱚᱱᱟ ᱜᱮ ᱠᱩᱠᱢᱩ ᱫᱚ᱾ ᱥᱚᱢᱚᱥᱥᱟ ᱫᱚ ᱟᱢ ᱱᱚᱥᱴᱚ ᱞᱟᱹᱜᱤᱫ ᱫᱚ ᱵᱟᱭ ᱦᱮᱡ ᱠᱚᱜᱼᱟ, ᱵᱚᱨᱚᱝ ᱟᱢᱟᱜ ᱦᱚᱲᱢᱚ ᱵᱷᱤᱛᱨᱤ ᱨᱮ ᱩᱠᱩ ᱟᱠᱟᱱ ᱫᱟᱲᱮ ᱟᱨ ᱠᱷᱚᱢᱛᱟ ᱩᱴᱠᱟᱹᱣ ᱵᱮᱨᱮᱫ ᱨᱮ ᱜᱚᱲᱚ ᱟᱢᱟᱭ᱾ ᱠᱩᱠᱢᱩ ᱯᱩᱨᱟᱹᱜ ᱫᱷᱟᱹᱵᱤᱡ ᱠᱩᱠᱢᱩ ᱧᱮᱞ ᱫᱚ ᱞᱟᱹᱠᱛᱤᱜ ᱠᱟᱱ ᱜᱮᱭᱟ᱾ ᱟᱞᱟᱜᱽ ᱛᱮ ᱪᱤᱱᱛᱟ ᱞᱟᱹᱜᱤᱫ ᱫᱤᱞ ᱠᱩᱲᱟᱹᱣ ᱢᱟ᱾ ᱯᱩᱭᱞᱩ ᱛᱮ ᱱᱟᱣᱟ ᱡᱤᱱᱤᱥ ᱵᱟᱦᱮᱨ ᱞᱟᱹᱜᱤᱫ ᱫᱟᱲᱮ ᱥᱟᱧᱪᱟᱣ ᱢᱟ᱾ ᱵᱤᱱ ᱪᱤᱱᱦᱟᱹᱯ ᱰᱟᱦᱟᱨ ᱨᱮ ᱛᱟᱲᱟᱢ ᱞᱟᱹᱜᱤᱫ ᱫᱤᱞ ᱫᱟᱲᱮ ᱠᱩᱲᱟᱹᱣ ᱢᱟ᱾ ᱵᱟᱝ ᱜᱟᱱᱚᱜᱟᱜ ᱯᱟᱱᱛᱮ ᱞᱟᱹᱜᱤᱫ ᱫᱟᱲᱮ ᱠᱩᱲᱟᱹᱣ ᱢᱟ᱾ ᱟᱱᱟᱴ ᱥᱟᱶ ᱛᱟᱯᱟᱢ ᱠᱟᱛᱮ ᱡᱤᱛᱠᱟᱹᱨᱚᱜ ᱢᱟ᱾ ᱢᱟᱹᱱᱢᱤ ᱫᱚ ᱦᱟᱨᱠᱮᱛ ᱥᱟᱥᱮᱛ ᱥᱟᱢᱟᱝ ᱫᱚ ᱞᱟᱹᱠᱛᱤ ᱜᱮ, ᱪᱤᱠᱟᱹᱛᱮ ᱥᱚᱯᱷᱚᱞᱚᱛᱟ ᱥᱮ ᱥᱟᱠᱥᱮᱥ ᱞᱟᱹᱜᱤᱫ ᱱᱚᱣᱟ ᱫᱚ ᱟᱹᱰᱤ ᱜᱮ ᱡᱟᱹᱨᱩᱲ ᱜᱮᱭᱟ᱾ ᱢᱟᱦᱟᱱ ᱠᱩᱠᱢᱩ ᱧᱮᱞ ᱦᱚᱲ ᱫᱚ ᱥᱚᱨᱮᱥ ᱢᱟᱹᱱᱢᱤ ᱜᱮᱠᱚ ᱵᱮᱱᱟᱣᱟ᱾ ᱪᱤᱠᱟᱹᱛᱮ? ᱪᱟᱸᱫᱚ ᱵᱚᱸᱜᱟ ᱫᱚ ᱩᱱᱠᱩᱭ ᱜᱚᱲᱚ ᱟᱠᱚᱣᱟ, ᱡᱟᱦᱟᱸᱭ ᱥᱤᱧ ᱥᱟᱹᱴᱩᱵ ᱠᱚ ᱠᱷᱟᱴᱟᱜᱼᱟ᱾ ᱢᱤᱫᱴᱟᱝ ᱵᱷᱟᱹᱜᱤ ᱯᱚᱛᱚᱵ ᱫᱚ 1000 ᱡᱚᱴᱟᱣ ᱥᱟᱶ ᱮ ᱥᱚᱢᱟᱱ ᱦᱩᱭ ᱫᱟᱲᱮᱭᱟᱜᱼᱟ, ᱤᱠᱷᱟᱹᱱ ᱢᱤᱫᱴᱟᱝ ᱱᱟᱯᱟᱭ ᱡᱚᱴᱟᱣ ᱫᱚ ᱢᱤᱫᱴᱟᱝ ᱯᱚᱛᱚᱵ ᱢᱩᱨᱟᱹᱭ ᱥᱟᱶ ᱮ ᱥᱚᱢᱟᱱ ᱦᱩᱭ ᱫᱟᱲᱮᱭᱟᱜᱼᱟ᱾ ᱫᱷᱤ ᱫᱟᱲᱮ ᱟᱨ ᱠᱩᱴᱷᱤᱱ ᱠᱷᱟᱴᱟᱣ ᱜᱮ ᱚᱥᱚᱯᱷᱚᱞᱚᱛᱟ ᱧᱩᱛᱩᱢᱟᱱ ᱟᱡᱟᱨ ᱠᱷᱚᱱ ᱵᱟᱧᱪᱟᱣ ᱞᱟᱹᱜᱤᱫ ᱨᱟᱱ ᱠᱟᱱᱟ᱾ ᱱᱩᱭ ᱜᱮ ᱢᱤᱫ ᱥᱚᱯᱷᱚᱞ ᱥᱮ ᱥᱟᱠᱥᱮᱥᱯᱷᱩᱞ ᱦᱚᱲ ᱛᱮ ᱟᱹᱨᱩ ᱯᱷᱮᱨᱟᱣ ᱫᱟᱲᱮᱭᱟᱢᱟ᱾ ᱥᱟᱠᱥᱮᱥ ᱟᱠᱟᱱ ᱦᱚᱲᱟᱜ ᱠᱟᱹᱦᱱᱤ ᱫᱚ ᱟᱞᱚᱯᱮ ᱯᱟᱲᱦᱟᱣᱟ, ᱚᱸᱰᱮ ᱠᱷᱚᱱ ᱫᱚ ᱥᱩᱢᱩᱫ ᱵᱟᱨᱛᱟ ᱥᱮ ᱩᱯᱚᱫᱮᱥ ᱜᱮ ᱧᱟᱢᱚᱜᱼᱟ᱾ ᱤᱠᱷᱟᱹᱱ ᱚᱥᱚᱯᱷᱚᱞᱚᱛᱟ ᱠᱟᱹᱦᱱᱤᱢ ᱯᱟᱲᱦᱟᱣ ᱞᱮᱠᱷᱟᱱ ᱥᱟᱠᱥᱮᱥ ᱞᱟᱹᱜᱤᱫ ᱩᱯᱟᱹᱭ ᱧᱟᱢ ᱫᱟᱲᱮᱭᱟᱜᱼᱟᱢ᱾ ᱢᱤᱫ ᱢᱩᱨᱠᱷᱩ ᱦᱚᱲᱮ ᱤᱪᱪᱷᱟᱹ ᱞᱮᱠᱷᱟᱱ ᱯᱚᱱᱰᱤᱛ ᱮ ᱦᱩᱭ ᱫᱟᱲᱮᱭᱟᱜᱼᱟ, ᱛᱤᱱ ᱡᱚᱦᱚᱜ ᱟᱡ ᱟᱡᱛᱮ ᱢᱩᱨᱠᱷᱩ ᱢᱮᱱᱛᱮ ᱩᱭᱦᱟᱹᱨᱚᱜᱼᱟᱭ᱾ ᱤᱠᱷᱟᱹᱱ ᱢᱤᱫᱴᱟᱝ ᱯᱚᱱᱰᱤᱛ ᱩᱱ ᱡᱚᱦᱚᱜ ᱢᱩᱨᱠᱷᱩᱜ ᱟᱭ, ᱛᱤᱱ ᱡᱚᱦᱚᱜ ᱟᱡ ᱟᱡᱛᱮ ᱯᱚᱱᱰᱤᱛ ᱢᱮᱱᱛᱮ ᱵᱷᱟᱹᱵᱤᱜᱼᱟᱭ᱾ ᱦᱮᱸᱫᱮᱭᱟᱜ ᱫᱚ ᱧᱮᱞ ᱡᱚᱝ ᱵᱮᱥ ᱵᱟᱝ ᱧᱮᱞᱚᱜᱼᱟ, ᱤᱠᱷᱟᱹᱱ ᱠᱚᱲᱟ ᱯᱚᱴᱟ ᱥᱮ ᱵᱞᱟᱠᱵᱳᱨᱰ ᱜᱮ ᱪᱮᱛᱮᱫᱤᱭᱟᱹ ᱠᱚᱣᱟᱜ ᱡᱤᱵᱚᱱᱮ ᱢᱟᱨᱥᱟᱞᱮᱜᱼᱟ᱾ ᱚᱱᱟᱛᱮ ᱦᱮᱸᱫᱮᱭᱟᱜ ᱫᱚ ᱟᱞᱚ ᱵᱚ ᱦᱤᱨᱠᱷᱟᱹ ᱟᱜ ᱢᱟ᱾ ᱵᱚᱭᱦᱟ ᱠᱚ, ᱱᱚᱣᱟ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱢᱟ᱾ ᱛᱚᱵᱮ ᱛᱮᱦᱮᱧ ᱫᱚ ᱜᱚᱢᱠᱮ ᱛᱤᱠᱤᱱᱟᱜ ᱤᱫᱤ ᱠᱟᱛᱮ ᱱᱤᱱᱟᱹᱜ ᱵᱚ ᱨᱚᱯᱚᱲᱟ, ᱟᱨ ᱢᱤᱫᱴᱟᱝ ᱵᱷᱤᱰᱤᱭᱳ ᱨᱮ ᱟᱨ ᱜᱮᱵᱚ ᱨᱚᱯᱚᱲᱟ᱾ ᱛᱚᱵᱮ ᱱᱚᱣᱟ ᱵᱷᱤᱰᱤᱭᱳ ᱯᱮ ᱠᱩᱥᱤᱭᱟᱫ ᱠᱷᱟᱱ ᱠᱚᱢᱮᱱᱴ ᱢᱟ, ᱥᱮᱭᱟᱨ ᱢᱟ, ᱞᱟᱭᱤᱠ ᱢᱟ ᱟᱨ ᱪᱮᱱᱮᱞ ᱥᱟᱵᱥᱠᱨᱟᱭᱤᱵ ᱞᱟᱹᱜᱤᱫ ᱟᱞᱚ ᱦᱤᱲᱤᱧ ᱢᱟ᱾ ᱛᱚᱵᱮ ᱟᱨ ᱢᱤᱫᱴᱟᱝ ᱵᱷᱤᱰᱤᱭᱳ ᱨᱮᱵᱚ ᱧᱟᱯᱟᱢᱟ, ᱤᱱᱟᱹ ᱦᱤᱞᱳᱜ ᱫᱷᱟᱹᱵᱤᱡ ᱟᱯᱮ ᱠᱚᱴᱷᱮᱱ ᱵᱤᱫᱟᱹᱭ ᱤᱧ ᱤᱫᱤᱭᱮᱫᱼᱟ᱾